ᱪᱤᱞᱤ ᱵᱨᱳ ᱥᱮ ᱯᱷᱨᱳ ᱵᱤᱱ ᱢᱮᱱᱮᱫᱼᱟ, ᱥᱟᱱᱛᱟᱲ ᱵᱨᱳ ᱵᱤᱱ ᱢᱮᱱᱮᱫᱼᱟ, ᱩᱱᱤ ᱵᱚᱫᱢᱟᱥ ᱡᱟᱦᱟᱸ ᱞᱮᱠᱟᱭ ᱢᱮᱱᱮᱫᱼᱟ, ᱱᱚᱣᱟ ᱜᱚᱬᱮᱥ ᱯᱩᱡᱟ ᱠᱟᱛᱷᱟ, ᱥᱚᱨᱚᱥᱚᱛᱤ ᱯᱩᱡᱟ ᱠᱟᱛᱷᱟ, ᱡᱩᱫᱤ ᱟᱹᱞᱤᱧ ᱢᱟ ᱵᱟᱹᱞᱤᱧ ᱢᱮᱱᱟ, ᱡᱩᱫᱤ ᱦᱚᱸ ᱱᱚᱣᱟ ᱵᱷᱤᱰᱤᱭᱳᱭ ᱧᱮᱞᱟ ᱩᱱᱤ ᱠᱚᱲᱟ, ᱮᱱᱠᱷᱟᱱ ᱫᱚ ᱛᱩᱨᱟᱹᱱᱛ ᱤᱠᱟᱹᱭ ᱠᱷᱚᱡᱚᱜ ᱢᱟ᱾ ᱟᱨ ᱚᱱᱟ ᱵᱷᱤᱰᱤᱭᱳ ᱛᱟᱭ ᱪᱮᱫ ᱞᱮᱠᱟ ᱰᱤᱞᱤᱴ ᱯᱷᱤᱞᱤᱴ ᱦᱩᱭ ᱫᱟᱲᱮᱭᱟᱜᱼᱟ, ᱚᱱᱟᱭ ᱰᱤᱞᱤᱴ ᱢᱟ ᱟᱨ ᱥᱟᱶᱛᱟ ᱥᱚᱢᱟᱡᱽ ᱨᱮ ᱤᱠᱟᱹᱭ ᱠᱷᱚᱡᱚᱜ ᱢᱟ᱾ ᱟᱹᱞᱤᱧ ᱫᱚ ᱴᱤᱵᱩᱨᱟᱭ ᱢᱩᱨᱢᱩ, ᱱᱚᱣᱟ ᱥᱤᱞᱥᱢᱟ ᱜᱚᱨᱟᱢ ᱨᱤᱱᱤᱡ ᱢᱟᱹᱡᱷᱤ ᱦᱚᱯᱚᱱ ᱠᱟᱱᱟᱞᱤᱧ᱾ ᱟᱨ ᱚᱞ ᱤᱱᱰᱤᱭᱟ ᱥᱟᱨᱱᱟ ᱫᱷᱚᱨᱚᱢ ᱥᱮᱢᱞᱮᱫ ᱟᱥᱲᱟ ᱵᱨᱟᱧᱪ ᱚᱯᱷᱤᱥ ᱠᱚᱱᱰᱨᱟᱯᱟᱹᱥᱤ ᱨᱤᱱᱤᱡ ᱥᱩᱛᱨᱮᱛ ᱠᱟᱹᱢᱤ ᱞᱤᱧ ᱠᱟᱹᱢᱤ ᱠᱟᱱᱟ᱾ ᱱᱚᱣᱟ ᱟᱹᱵᱤᱱᱟᱜ ᱦᱳ ᱥᱟᱱᱛᱟᱲᱤ ᱱᱤᱭᱩᱡᱽ ᱟᱹᱞᱤᱧ ᱯᱟᱦᱴᱟ ᱥᱮᱱ ᱠᱷᱚᱱ ᱞᱤᱧ ᱥᱟᱹᱜᱩᱱ ᱫᱟᱨᱟᱢ ᱜᱮ᱾ ᱟᱨ ᱚᱱᱟ ᱥᱟᱶᱛᱮ ᱥᱟᱱᱟᱢ ᱠᱚ ᱟᱹᱞᱤᱧ ᱯᱟᱦᱴᱟ ᱥᱮᱱ ᱠᱷᱚᱱ ᱡᱚᱦᱟᱨ᱾ ᱱᱤᱛᱚᱜ ᱢᱤᱫᱴᱟᱝ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱡᱟᱦᱟᱸ ᱫᱚ ᱥᱟᱱᱛᱟᱲᱤ ᱵᱨᱳ ᱛᱟᱹᱠᱤᱱᱟᱜ᱾ ᱟᱹᱠᱤᱱᱟᱜ ᱤᱭᱩᱴᱩᱵᱽ ᱪᱮᱱᱮᱞ ᱨᱮᱠᱤᱱ ᱢᱮᱱ ᱟᱠᱟᱫ ᱫᱚ, ᱥᱟᱶᱛᱟ ᱥᱩᱥᱟᱹᱨᱤᱭᱟᱹ ᱠᱚ ᱵᱟᱝᱢᱟ ᱢᱟᱹᱡᱷᱤ ᱯᱟᱨᱜᱟᱱᱟ ᱠᱚ ᱟᱹᱰᱤ ᱵᱟᱹᱲᱤᱡ ᱵᱟᱹᱲᱤᱡ ᱠᱟᱛᱷᱟ ᱢᱮᱱ ᱠᱟᱛᱮ ᱠᱤᱱ ᱚᱯᱚᱢᱟᱱ ᱟᱠᱟᱫ ᱠᱚᱣᱟ᱾ ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱱᱤᱭᱩᱡᱽ ᱧᱮᱞ ᱠᱟᱛᱮ, ᱵᱟᱝᱢᱟ ᱚᱱᱟ ᱵᱷᱤᱰᱤᱭᱳ ᱧᱮᱞ ᱠᱟᱛᱮ, ᱥᱟᱱᱟᱢ ᱥᱟᱱᱛᱟᱲ ᱢᱚᱦᱚᱞ ᱨᱮ ᱥᱟᱹᱨᱤ ᱩᱛᱟᱹᱨ ᱥᱟᱹᱨᱤᱜᱮ ᱟᱹᱰᱤ ᱫᱩᱠ ᱵᱩᱡᱷᱟᱹᱣ ᱟᱠᱟᱱᱟ᱾ ᱱᱤᱛᱚᱝᱟᱜ ᱥᱚᱢᱚᱭ ᱨᱮ ᱡᱟᱦᱟᱸ ᱟᱵᱚ ᱡᱩᱢᱤᱫᱚᱜ ᱨᱮᱱᱟᱝ ᱢᱤᱫᱴᱟᱝ ᱦᱚᱨ ᱰᱟᱦᱟᱨ ᱵᱚᱱ ᱧᱮᱞᱮᱜᱼᱟ, ᱢᱟᱲᱟᱝ ᱥᱮᱫ ᱞᱟᱦᱟᱜ ᱞᱟᱹᱜᱤᱫ ᱡᱟᱦᱟᱸ ᱢᱤᱫᱴᱤᱡ ᱦᱚᱨ ᱰᱟᱦᱟᱨ ᱵᱚᱱ ᱯᱟᱸᱡᱟᱭᱟ ᱢᱮᱱᱛᱮ ᱵᱚᱱ ᱵᱷᱟᱹᱵᱤᱭᱮᱜᱼᱟ, ᱚᱱᱟ ᱛᱟᱞᱟᱨᱮ ᱱᱩᱠᱩ ᱫᱚ ᱡᱟᱹᱱᱩᱢ ᱡᱟᱸᱜᱮ ᱞᱮᱠᱟ ᱠᱚ ᱠᱟᱹᱢᱤ ᱠᱟᱱᱟ᱾ ᱵᱤᱥᱛᱤ ᱠᱟᱛᱮ ᱱᱤᱛᱚᱝ ᱟᱹᱵᱤᱱ ᱵᱤᱱ ᱧᱮᱞ ᱠᱚ ᱠᱷᱟᱱ, ᱡᱟᱦᱟᱸ ᱥᱟᱶᱛᱟ ᱵᱟᱹᱲᱤᱡᱚᱜ ᱞᱮᱠᱟᱱ ᱦᱚᱨ ᱰᱟᱦᱟᱨ ᱫᱚ ᱚᱞ ᱯᱟᱲᱦᱟᱣ ᱥᱤᱠᱠᱷᱤᱛ ᱜᱮᱭᱟᱱ ᱦᱚᱲ ᱠᱚᱜᱮ ᱠᱚ ᱵᱟᱹᱲᱤᱡᱮᱜᱼᱟ᱾ ᱢᱮᱱᱠᱷᱟᱱ ᱢᱤᱫᱴᱟᱝ ᱠᱟᱛᱷᱟ ᱞᱤᱧ ᱢᱮᱱᱟ, ᱢᱚᱱᱮ ᱠᱚᱨᱟ ᱡᱮ ᱢᱤᱫᱴᱟᱝ ᱦᱚᱲ ᱛᱟᱵᱚᱱ, ᱟᱵᱚᱭᱤᱡ ᱦᱚᱲ ᱟᱹᱛᱩ ᱫᱤᱥᱚᱢ ᱨᱮ ᱛᱟᱦᱮᱱ ᱠᱟᱱᱟ, ᱪᱤ ᱜᱩᱛᱤ ᱜᱩᱛᱤ ᱛᱮ ᱦᱟᱨᱟ ᱟᱠᱟᱱᱟᱭ, ᱪᱤ ᱚᱲᱟᱜ ᱠᱚᱨᱮᱱᱟᱜ ᱜᱮ ᱠᱟᱹᱢᱤ ᱠᱟᱱᱟ, ᱩᱱᱤ ᱫᱚ ᱡᱮᱛᱮ ᱡᱤᱱᱤᱥ ᱥᱟᱶᱛᱟ ᱨᱮᱭᱟᱜ ᱥᱟᱱᱟᱢ ᱞᱮᱠᱟᱱᱟᱜ ᱠᱟᱹᱢᱤ ᱨᱮ, ᱠᱟᱡᱮ ᱵᱷᱚᱡᱮ ᱨᱮ, ᱜᱩᱡᱩᱜ ᱜᱩᱨᱩᱜ, ᱪᱷᱩᱛ ᱪᱷᱟᱹᱴᱭᱟᱹᱨ, ᱵᱟᱯᱞᱟ ᱵᱤᱦᱟᱹ, ᱵᱷᱟᱸᱰᱟᱱ ᱠᱩᱰᱟᱹᱱ, ᱡᱚᱛᱚᱣᱟᱜ ᱡᱤᱱᱤᱥ ᱨᱮ ᱢᱤᱫᱴᱤᱡ ᱩᱱᱤ ᱦᱚᱲ ᱥᱚᱦᱚᱡᱳᱜᱮ ᱮᱢᱮ᱾ ᱠᱤᱱᱛᱩ ᱢᱤᱫᱴᱟᱝ ᱩᱱᱠᱩ ᱫᱚ ᱥᱤᱠᱠᱷᱤᱛ, ᱚᱞ ᱯᱟᱲᱦᱟᱣ ᱦᱚᱲ ᱢᱟᱛᱚ ᱥᱤᱠᱠᱷᱤᱛ ᱢᱮᱱᱛᱮ ᱫᱚ ᱩᱱᱠᱩ ᱫᱚ ᱡᱟᱦᱟᱸᱭ ᱠᱚ ᱵᱟᱹᱲᱤᱡᱮᱫ ᱠᱚᱫᱚ ᱵᱟᱵᱚᱱ ᱢᱮᱛᱟ ᱠᱚᱣᱟ᱾ ᱦᱟᱱᱛᱮ ᱵᱟᱦᱨᱮ ᱫᱤᱥᱚᱢ ᱠᱚᱨᱮ ᱠᱚ ᱛᱟᱦᱮᱱᱟ, ᱚᱠᱟ ᱵᱟᱦᱨᱮ ᱠᱚᱨᱮ ᱠᱚ ᱛᱟᱦᱮᱱᱟ, ᱦᱮᱡ ᱮᱱᱠᱷᱟᱱ ᱠᱚ ᱩᱱᱠᱩ ᱢᱩᱨᱩᱠᱷ ᱦᱚᱲ ᱪᱮᱛᱟᱱ ᱨᱮ ᱨᱟᱡᱽ ᱠᱚ ᱪᱟᱹᱞᱩᱭᱟ᱾ ᱟᱹᱰᱤ ᱟᱹᱱ ᱠᱟᱹᱱᱩᱱ ᱚᱰᱚᱠ ᱠᱟᱛᱮᱱ ᱩᱱᱠᱩ ᱟᱵᱚᱭᱤᱡ ᱦᱚᱲ ᱠᱚ, ᱢᱩᱨᱩᱠᱷ ᱦᱚᱲ ᱠᱚ ᱡᱟᱦᱟᱸᱭ ᱥᱟᱶᱛᱟ ᱨᱮᱱᱟᱜ ᱠᱚ ᱠᱟᱹᱢᱤ ᱠᱟᱱᱟ, ᱩᱱᱠᱩ ᱪᱮᱛᱟᱱ ᱨᱮ ᱰᱚᱢᱤᱱᱮᱴ ᱠᱟᱛᱮ ᱵᱚ ᱫᱚᱦᱚᱭᱮᱫ ᱠᱚᱣᱟ᱾ ᱱᱤᱛᱚᱝ ᱡᱟᱦᱟᱸ ᱞᱮᱠᱟ ᱩᱱᱤ ᱪᱤᱞᱤ ᱵᱨᱳ ᱥᱮ ᱯᱷᱨᱳ ᱵᱤᱱ ᱢᱮᱱᱮᱫᱼᱟ, ᱥᱟᱱᱛᱟᱲ ᱵᱨᱳ ᱵᱤᱱ ᱢᱮᱱᱮᱫᱼᱟ, ᱩᱱᱤ ᱵᱚᱫᱢᱟᱥ ᱡᱟᱦᱟᱸ ᱞᱮᱠᱟᱭ ᱢᱮᱱᱮᱫᱼᱟ, ᱱᱚᱣᱟ ᱜᱚᱬᱮᱥ ᱯᱩᱡᱟ ᱠᱟᱛᱷᱟ, ᱥᱚᱨᱚᱥᱚᱛᱤ ᱯᱩᱡᱟ ᱠᱟᱛᱷᱟ, ᱪᱤ ᱨᱟᱠᱷᱤ ᱯᱩᱨᱱᱤᱢᱟ ᱠᱟᱛᱷᱟ᱾ ᱨᱟᱠᱷᱤ ᱯᱩᱨᱱᱤᱢᱟ ᱫᱚ ᱨᱟᱠᱷᱤ ᱯᱩᱨᱱᱤᱢᱟ᱾ ᱨᱟᱠᱷᱤ ᱫᱚ ᱩᱲᱤᱭᱟᱹ ᱠᱚᱣᱟᱜ ᱡᱟᱦᱟᱸ ᱨᱟᱠᱷᱤ ᱠᱚ ᱛᱚᱞ ᱞᱮᱠᱚ ᱠᱷᱟᱱ ᱵᱷᱟᱭ ᱵᱷᱚᱣᱱᱤ ᱨᱮᱭᱟᱜ ᱢᱤᱞᱚᱱ᱾ ᱟᱵᱚ ᱥᱟᱱᱛᱟᱲ ᱥᱚᱢᱟᱡᱽ ᱞᱮᱠᱟᱛᱮ ᱟᱵᱚ ᱵᱚᱭᱦᱟ ᱢᱤᱥᱨᱟ ᱥᱟᱹᱜᱟᱹᱭ ᱫᱚ, ᱟᱵᱚ ᱡᱩᱫᱤ ᱵᱚᱭᱦᱟ ᱢᱤᱥᱨᱟ ᱥᱟᱹᱜᱟᱹᱭ ᱡᱚᱯᱲᱟᱣ ᱠᱟᱛᱮ ᱵᱚᱱ ᱫᱚᱦᱚᱭ ᱞᱟᱹᱜᱤᱫ ᱠᱷᱟᱱ, ᱟᱵᱚᱣᱟᱜ ᱟᱹᱰᱤ ᱞᱮᱠᱟᱱ ᱵᱚᱭᱦᱟ ᱫᱩᱞᱟᱹᱲ ᱢᱮᱱᱟᱜ ᱛᱟᱵᱚᱱᱟ᱾ ᱟᱵᱚ ᱚᱱᱟ ᱫᱩᱞᱟᱹᱲ ᱤᱫᱤ ᱠᱟᱛᱮ ᱜᱮ ᱵᱟᱦᱟ ᱥᱚᱦᱨᱟᱭ ᱨᱮ ᱟᱵᱚ ᱢᱤᱥᱨᱟ ᱠᱚ ᱟᱹᱰᱤ ᱨᱟᱹᱥᱠᱟᱹ ᱨᱚᱢᱚᱡᱽ ᱨᱮ ᱵᱚᱱ ᱱᱮᱣᱛᱟ ᱠᱟᱛᱮ ᱵᱚᱱ ᱟᱹᱜᱩᱭᱮᱫ ᱠᱚᱣᱟ᱾ ᱛᱚ ᱱᱤᱛᱚᱝ ᱱᱩᱠᱩ ᱟᱹᱰᱤ ᱞᱮᱠᱟᱱ ᱵᱮᱵᱟᱹᱲᱤᱡ ᱟᱹᱜᱩ ᱠᱟᱛᱮ ᱱᱤᱛᱚᱝ ᱟᱵᱚ ᱦᱚᱲ ᱠᱚ ᱵᱟᱹᱲᱤᱡᱮᱫ ᱠᱚᱣᱟ᱾ ᱚᱱᱟ ᱥᱟᱶᱛᱮ ᱱᱤᱛᱚᱝ ᱱᱚᱜᱼᱚᱭ ᱡᱟᱦᱟᱸ ᱥᱟᱶᱛᱟ ᱥᱩᱥᱟᱹᱨᱤᱭᱟᱹ ᱠᱚ ᱛᱟᱵᱚᱱ ᱠᱚ ᱚᱰᱚᱠᱚᱜ ᱠᱟᱱᱟ, ᱢᱟᱹᱡᱷᱤ ᱯᱟᱨᱜᱟᱱᱟ ᱢᱚᱦᱚᱞ ᱠᱚ ᱡᱟᱦᱟᱸ, ᱟᱨ ᱩᱱᱠᱩ ᱪᱮᱛᱟᱱ ᱨᱮ ᱟᱹᱰᱤ ᱵᱮᱵᱟᱹᱲᱤᱡ ᱮ ᱚᱯᱚᱢᱟᱱ ᱟᱠᱟᱫ ᱠᱚ ᱛᱟᱵᱚᱱᱟ᱾ ᱟᱨᱦᱚᱸ ᱢᱮᱱᱮᱫ ᱫᱚ, ᱡᱟᱦᱟᱸ ᱥᱟᱶᱛᱟ ᱥᱩᱥᱟᱹᱨᱤᱭᱟᱹ ᱠᱚ ᱟᱨᱦᱚᱸ ᱢᱮᱛᱟ ᱠᱚ ᱠᱟᱱᱟ ᱫᱚ, ᱟᱹᱛᱷᱟᱹᱲᱤᱭᱟᱜ ᱫᱤᱱ ᱫᱚ ᱵᱷᱩᱜᱟᱹᱜ ᱨᱮᱠᱚ ᱵᱚᱞᱚ ᱠᱚᱜᱼᱟ, ᱟᱨ ᱡᱟᱦᱟᱸ ᱥᱚᱨᱚᱥᱚᱛᱤ ᱯᱩᱡᱟ, ᱜᱚᱬᱮᱥ ᱯᱩᱡᱟ, ᱵᱟᱝᱢᱟ ᱨᱟᱠᱷᱤ ᱯᱩᱨᱱᱤᱢᱟ ᱠᱚᱨᱮ ᱜᱮᱠᱚ ᱚᱰᱚᱝᱚᱜᱼᱟ ᱟᱨ ᱠᱚ ᱵᱷᱩᱜ ᱵᱟᱲᱟᱭᱟ ᱢᱮᱱᱮᱫᱼᱟ᱾ ᱱᱚᱣᱟ ᱤᱫᱤ ᱠᱟᱛᱮ ᱪᱮᱫ ᱵᱤᱱ ᱢᱮᱱᱟ? ᱟᱹᱰᱤ ᱠᱷᱟᱨᱟᱯ ᱠᱟᱛᱷᱟ ᱱᱚᱣᱟ ᱫᱚ᱾ ᱪᱮᱫ ᱞᱮᱠᱟ ᱚᱱᱠᱟ ᱫᱚ, ᱱᱚᱣᱟ ᱱᱚᱝᱠᱟᱱ ᱨᱚᱲ ᱞᱟᱹᱜᱤᱫ ᱦᱚᱠ ᱚᱠᱚᱭ ᱮᱢᱟ ᱫᱮᱭᱟ? ᱱᱚᱣᱟ ᱫᱚ ᱟᱹᱰᱤ ᱠᱷᱟᱨᱟᱯ ᱱᱩᱭ ᱫᱚᱭ ᱨᱚᱲ ᱠᱟᱱᱟ᱾ ᱢᱟᱱᱮ ᱱᱚᱝᱠᱟ ᱪᱮ ᱱᱤᱛᱚᱝ ᱩᱭᱦᱟᱹᱨᱚᱜ ᱠᱟᱱᱟ, ᱤᱢᱤᱰᱤᱭᱮᱴᱞᱤ, ᱟᱹᱰᱤ ᱞᱚᱜᱚᱱ, ᱛᱩᱨᱚᱱᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱱ ᱠᱷᱚᱱᱟᱜ ᱱᱚᱣᱟ ᱥᱴᱮᱯ ᱤᱫᱤ ᱦᱩᱭᱩᱜ ᱫᱚᱨᱠᱟᱨ᱾ ᱟᱨ ᱵᱟᱝᱠᱷᱟᱱ ᱱᱚᱝᱠᱟᱱ ᱵᱚᱫᱢᱟᱥ ᱠᱚ, ᱱᱚᱝᱠᱟᱱ ᱠᱟᱹᱭᱢᱟᱹᱱ ᱠᱚ ᱟᱹᱰᱤ ᱛᱮᱫ ᱠᱚ ᱥᱟᱸᱜᱮᱜᱼᱟ᱾ ᱟᱨ ᱡᱟᱦᱟᱸ ᱟᱜᱟᱢ ᱫᱤᱱ ᱨᱮ ᱱᱚᱣᱟ ᱡᱟᱦᱟᱸ ᱥᱟᱶᱛᱟ ᱥᱚᱢᱟᱡᱽ ᱛᱟᱵᱚᱱ ᱢᱮᱱᱟᱜᱼᱟ, ᱱᱚᱣᱟ ᱵᱟᱹᱨᱩᱵᱟᱹᱱᱰᱩ ᱩᱛᱟᱹᱨᱚᱜᱼᱟ᱾ ᱟᱨ ᱢᱤᱫᱴᱟᱝ ᱠᱟᱛᱷᱟ ᱞᱤᱧ ᱢᱮᱱᱟ, ᱚᱠᱚᱭ ᱢᱟᱹᱡᱷᱤ ᱦᱚᱯᱚᱱ ᱠᱟᱱᱟᱭ ᱩᱱᱤ ᱠᱚᱲᱟ, ᱚᱠᱟ ᱜᱚᱨᱟᱢ ᱨᱤᱱᱤᱡ ᱢᱟᱹᱡᱷᱤ ᱦᱚᱯᱚᱱ ᱠᱟᱱᱟᱭ, ᱚᱱᱟ ᱧᱟᱢ ᱛᱩᱫ ᱠᱟᱛᱮᱱ ᱟᱵᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱱ ᱠᱷᱚᱱ ᱩᱱᱤ ᱢᱟᱹᱡᱷᱤ ᱮᱦᱚᱵ ᱨᱮᱵᱚᱱ ᱥᱟᱵᱮᱭᱟ᱾ ᱚᱱᱟ ᱯᱚᱨᱮ ᱩᱱᱤ ᱥᱟᱵ ᱚᱰᱚᱠ ᱠᱟᱛᱮᱱ ᱟᱵᱚ ᱥᱟᱶᱛᱟ ᱨᱮᱱᱟᱝ ᱡᱟᱦᱟᱸ ᱞᱮᱠᱟ ᱨᱟᱭ ᱛᱟᱵᱚᱱ ᱢᱮᱱᱟᱜᱼᱟ, ᱚᱱᱠᱟ ᱦᱤᱥᱟᱹᱵ ᱱᱩᱭ ᱫᱚ ᱟᱹᱰᱤ ᱛᱮᱫ ᱟᱹᱰᱤ ᱡᱟᱹᱨᱤ ᱮᱢᱟᱭ ᱟᱹᱰᱤ ᱛᱮᱫ ᱞᱮᱠ ᱠᱟᱱᱟ᱾ ᱟᱨ ᱱᱚᱰᱮ ᱠᱩᱠᱞᱤ ᱨᱟᱠᱟᱵᱼᱟ, ᱡᱩᱫᱤ ᱥᱟᱶᱛᱟ ᱥᱩᱥᱟᱹᱨᱤᱭᱟᱹ ᱠᱚᱭ ᱚᱯᱚᱢᱟᱱ ᱟᱠᱟᱫ ᱠᱚᱣᱟ, ᱢᱟᱹᱡᱷᱤ ᱯᱟᱨᱜᱟᱱᱟ ᱠᱚᱦᱚᱸᱭ ᱚᱯᱚᱢᱟᱱ ᱟᱠᱟᱫ ᱠᱚᱣᱟ, ᱮᱱᱠᱷᱟᱱ ᱜᱩᱨᱩ ᱜᱚᱢᱠᱮ ᱦᱚᱸᱛᱚᱭ ᱚᱯᱚᱢᱟᱱ ᱟᱠᱟᱫᱮᱭᱟ᱾ ᱱᱚᱣᱟ ᱤᱫᱤ ᱠᱟᱛᱮ ᱟᱹᱵᱤᱱᱟᱜ ᱢᱚᱛᱟᱢᱚᱛ ᱞᱟᱹᱭ ᱵᱤᱱ᱾ ᱱᱤᱥᱪᱤᱛ ᱵᱷᱟᱵᱽᱨᱮ ᱱᱚᱣᱟ ᱫᱚ, ᱚᱱᱟ ᱫᱚ ᱟᱨ ᱰᱚᱵᱚᱞ ᱞᱟᱹᱭ ᱫᱚ ᱵᱟᱭ ᱞᱟᱹᱠᱛᱤᱭᱟ ᱦᱮᱱᱟᱝ, ᱛᱚᱛᱷᱟᱯᱤ ᱟᱨᱦᱚᱸ ᱵᱤᱱ ᱠᱩᱞᱤᱭᱮᱫ ᱞᱤᱧ ᱠᱷᱟᱱ ᱞᱤᱧ ᱞᱟᱹᱭ ᱟᱹᱵᱤᱱ ᱜᱮᱭᱟ᱾ ᱡᱚᱠᱷᱚᱱ ᱱᱤᱛᱚᱝ ᱟᱵᱚ ᱥᱟᱶᱛᱟ ᱨᱮ ᱥᱟᱢᱴᱷᱟᱣ ᱨᱮᱭᱟᱜ ᱦᱚᱨ ᱰᱟᱦᱟᱨ ᱢᱮᱱ ᱠᱮᱫ ᱠᱷᱟᱱ ᱜᱮ ᱢᱤᱫᱴᱟᱝ ᱜᱮ ᱦᱚᱨ ᱢᱮᱱᱟᱜᱼᱟ, ᱚᱱᱟ ᱫᱚ ᱜᱩᱨᱩ ᱜᱚᱢᱠᱮ ᱛᱟᱹᱠᱤᱱᱟᱜ ᱦᱚᱨ᱾ ᱟᱨ ᱚᱱᱟ ᱪᱷᱟᱰᱟ ᱡᱩᱫᱤ ᱮᱴᱟᱜ ᱥᱮᱱ ᱵᱚᱱ ᱪᱷᱤᱱᱜᱟᱹᱣ ᱞᱟᱹᱜᱤᱫ ᱵᱚᱱ ᱪᱮᱥᱴᱟᱭᱟ, ᱮᱱᱠᱷᱟᱱ ᱥᱟᱢᱴᱷᱟᱣ ᱫᱚ ᱵᱟᱵᱚᱱ ᱥᱟᱢᱴᱷᱟᱣᱼᱟ, ᱟᱵᱚ ᱫᱚᱵᱚᱱ ᱵᱟᱹᱨᱵᱟᱹᱱᱰᱩ ᱪᱟᱵᱟᱜᱼᱟ᱾ ᱡᱩᱫᱤ ᱱᱤᱛᱚᱝ ᱟᱵᱚᱣᱟᱜ ᱡᱟᱦᱟᱸ ᱱᱤᱨᱞᱟᱹ ᱥᱚᱢᱟᱡᱽ ᱵᱷᱤᱛᱨᱤ ᱨᱮ ᱵᱟᱹᱲᱤᱡᱟᱜ ᱟᱹᱜᱩ ᱠᱟᱛᱮ ᱵᱚᱱ ᱱᱚᱰᱮ ᱵᱚᱱ ᱥᱟᱢᱵᱟᱣᱮᱜᱼᱟ, ᱮᱱᱠᱷᱟᱱ ᱜᱩᱨᱩ ᱜᱚᱢᱠᱮ ᱛᱟᱹᱠᱤᱱ ᱱᱤᱥᱪᱤᱛ ᱵᱷᱟᱵᱮ ᱨᱮᱠᱤᱱ ᱚᱯᱚᱢᱟᱱ ᱟᱠᱟᱱᱟ᱾ ᱟᱨ ᱱᱚᱣᱟ ᱫᱚ ᱚᱯᱚᱢᱟᱱ ᱜᱮᱵᱚᱱ ᱢᱮᱛᱟᱜᱼᱟ᱾ ᱚᱱᱟ ᱤᱫᱤ ᱠᱟᱛᱮᱫ ᱟᱵᱚ ᱥᱟᱶᱛᱟ ᱥᱚᱢᱟᱡᱽ ᱦᱩᱭᱮᱱ ᱪᱮ ᱟᱵᱚ ᱥᱟᱱᱟᱢ ᱠᱚ ᱥᱟᱱᱛᱟᱲ ᱥᱚᱢᱟᱡᱽ ᱨᱤᱱᱤᱡ ᱦᱚᱲ ᱵᱟᱝᱵᱚᱱ ᱛᱤᱸᱜᱩ ᱛᱷᱤᱨᱚᱜ ᱫᱚᱨᱠᱟᱨ᱾ ᱱᱚᱣᱟ ᱱᱚᱝᱠᱟᱱ ᱵᱚᱫᱢᱟᱥ ᱠᱚ ᱪᱮᱛᱟᱱ ᱨᱮ ᱟᱹᱰᱤ ᱠᱚᱴᱷᱳᱨ ᱥᱴᱮᱯ ᱤᱫᱤ ᱫᱚᱨᱠᱟᱨᱚᱜ ᱠᱟᱱᱟ᱾ ᱡᱩᱫᱤ ᱮᱱᱠᱷᱟᱱ ᱚᱯᱚᱢᱟᱱ ᱟᱠᱟᱫ ᱵᱚᱱᱟ, ᱮᱱᱠᱷᱟᱱ ᱱᱤᱛᱚᱜ ᱟᱡ ᱪᱮᱛᱟᱱ ᱨᱮ ᱚᱱᱠᱟ ᱪᱮᱫ ᱮᱠᱥᱚᱱ ᱤᱫᱤ ᱞᱟᱹᱠᱛᱤ ᱠᱟᱱᱟ? ᱮᱠᱥᱚᱱ ᱫᱚ ᱚᱱᱮ ᱞᱟᱹᱭ ᱪᱚᱴᱮᱡ ᱧᱚᱜ ᱞᱮᱜᱼᱟ ᱞᱤᱧ, ᱟᱠᱚ ᱟᱹᱛᱩ ᱨᱤᱱᱤᱡ ᱢᱟᱹᱡᱷᱤ ᱵᱚᱱ ᱥᱟᱵᱮᱭᱟ᱾ ᱚᱱᱟ ᱢᱟᱹᱡᱷᱤ ᱥᱟᱵ ᱥᱟᱶᱛᱮ ᱟᱡ ᱵᱚᱱ ᱥᱟᱵᱮ ᱫᱚᱨᱠᱟᱨ᱾ ᱟᱨ ᱥᱟᱶᱛᱟ ᱨᱮᱱᱟᱝ ᱟᱹᱱ ᱟᱹᱨᱤ ᱦᱤᱥᱟᱹᱵ, ᱢᱟᱹᱡᱷᱤ ᱯᱟᱨᱜᱟᱱᱟ ᱥᱤᱥᱴᱮᱢ ᱨᱮᱱᱟᱝ ᱟᱹᱱ ᱟᱹᱨᱤ ᱦᱤᱥᱟᱹᱵ ᱟᱡ ᱫᱚ ᱠᱚᱴᱷᱳᱨ ᱫᱚᱱᱰᱚ ᱨᱮᱵᱚᱱ ᱫᱚᱱᱰᱤᱛᱚ ᱫᱚᱨᱠᱟᱨ᱾ ᱚᱱᱟ ᱡᱟᱦᱟᱸ ᱵᱷᱤᱰᱤᱭᱳᱭ ᱟᱯᱞᱳᱰ ᱟᱠᱟᱫ, ᱚᱱᱟ ᱫᱚ ᱰᱤᱞᱤᱴ ᱟᱢᱟᱭ ᱠᱤ ᱪᱮᱫ ᱞᱮᱠᱟ? ᱚᱱᱟ ᱫᱚ, ᱚᱱᱟ ᱤᱫᱤ ᱠᱟᱛᱮ ᱪᱮᱫ ᱵᱤᱱ ᱢᱮᱱᱟ? ᱚᱱᱟ ᱵᱷᱤᱰᱤᱭᱳ ᱠᱚ ᱰᱤᱞᱤᱴ ᱦᱚᱪᱚᱭᱟ ᱠᱤ ᱚᱱᱟ ᱛᱟᱦᱮᱱ ᱢᱟ ᱜᱮ ᱚᱱᱠᱟ? ᱵᱟᱝᱟ, ᱵᱟᱝᱟ, ᱚᱱᱟ ᱫᱚ ᱡᱩᱫᱤ ᱟᱹᱞᱤᱧ ᱢᱟ ᱵᱟᱹᱞᱤᱧ ᱢᱮᱱᱟ, ᱡᱩᱫᱤ ᱦᱚᱸ ᱱᱚᱣᱟ ᱵᱷᱤᱰᱤᱭᱳᱭ ᱧᱮᱞᱟ ᱩᱱᱤ ᱠᱚᱲᱟ, ᱮᱱᱠᱷᱟᱱ ᱫᱚ ᱛᱩᱨᱟᱹᱱᱛ ᱤᱠᱟᱹᱭ ᱠᱷᱚᱡᱚᱜ ᱢᱟ᱾ ᱟᱨ ᱚᱱᱟ ᱵᱷᱤᱰᱤᱭᱳ ᱛᱟᱭ ᱪᱮᱫ ᱞᱮᱠᱟ ᱰᱤᱞᱤᱴ ᱯᱷᱤᱞᱤᱴ ᱦᱩᱭ ᱫᱟᱲᱮᱭᱟᱜᱼᱟ, ᱚᱱᱟ ᱰᱤᱞᱤᱴ ᱢᱟ ᱟᱨ ᱥᱟᱶᱛᱟ ᱥᱚᱢᱟᱡᱽ ᱨᱮ ᱤᱠᱟᱹᱭ ᱠᱷᱚᱡᱚᱜ ᱢᱟ᱾ ᱚᱱᱟ ᱠᱟᱛᱷᱟ ᱟᱹᱞᱤᱧ ᱯᱟᱥᱴᱟ ᱥᱮᱫ ᱠᱷᱚᱱ ᱞᱤᱧ ᱢᱮᱱᱮᱫᱼᱟ᱾